ᱠᱟᱨᱟᱢ ᱜᱚᱸᱥᱟᱭ ᱠᱚ ᱵᱚᱸᱜᱟ ᱵᱩᱨᱩ ᱟᱫᱮᱭᱟ᱾ ᱟᱨ ᱱᱚᱝᱠᱟᱱᱟᱜ ᱪᱤᱛᱟᱹᱨ ᱫᱚ ᱧᱮᱞ ᱧᱟᱢ ᱟᱠᱟᱱᱟ ᱵᱤᱦᱟᱨ ᱯᱚᱱᱚᱛ ᱠᱟᱛᱷᱤᱭᱟᱨ ᱦᱚᱱᱚᱛ ᱨᱮᱭᱟᱜ ᱥᱚᱦᱟᱨ ᱟᱹᱛᱩ ᱨᱮ᱾ ᱚᱱᱟ ᱟᱹᱛᱩ ᱨᱮᱱ ᱦᱚᱲ ᱫᱚ ᱱᱤᱭᱟᱹ ᱥᱮᱨᱢᱟ ᱱᱤᱭᱟᱹᱛᱮ ᱵᱟᱨ ᱥᱮᱨᱢᱟ ᱠᱟᱨᱟᱢ ᱵᱚᱸᱜᱟ ᱠᱚ ᱠᱚᱨᱟᱣ ᱠᱮᱫᱟ᱾ ᱟᱨ ᱟᱹᱛᱩ ᱨᱮᱱ ᱦᱚᱲᱟᱜ ᱞᱟᱹᱭ, ᱠᱟᱨᱟᱢ ᱜᱚᱸᱥᱟᱭ ᱵᱚᱸᱜᱟ ᱠᱟᱛᱮ ᱟᱹᱛᱩ ᱨᱮᱱ ᱦᱚᱲᱟᱜ ᱵᱟᱨᱯᱷᱟᱭ ᱵᱷᱟᱹᱜᱤ ᱜᱮ ᱦᱩᱭᱩᱜ ᱠᱟᱱ ᱛᱟᱠᱚᱣᱟ᱾ ᱟᱨ ᱚᱱᱟ ᱠᱟᱨᱟᱢ ᱨᱮ ᱵᱷᱮᱜᱟᱨ ᱵᱷᱮᱜᱟᱨ ᱟᱹᱛᱩ ᱨᱮᱱ ᱦᱚᱲ ᱠᱚ ᱠᱟᱨᱟᱢ ᱫᱚᱱ ᱮᱱᱮᱡ ᱞᱟᱹᱜᱤᱫ ᱛᱮ ᱥᱮᱴᱮᱨ ᱨᱮᱠᱚ ᱛᱟᱦᱮᱸ ᱠᱟᱱᱟ ᱟᱨ ᱟᱹᱰᱤ ᱡᱟᱸᱠ ᱡᱚᱢᱚᱠ ᱠᱟᱛᱮ ᱠᱟᱨᱟᱢ ᱠᱚ ᱫᱚᱱ ᱠᱮᱫᱟ᱾ ᱫᱷᱚᱱ ᱫᱩᱨᱤᱵ ᱨᱮᱱ ᱵᱚᱸᱜᱟ ᱩᱭᱦᱟᱹᱨ ᱠᱟᱛᱮᱫ ᱜᱮ ᱵᱟᱝᱢᱟ ᱠᱟᱨᱟᱢ ᱫᱚᱱ ᱠᱟᱹᱢᱤ ᱦᱚᱨᱟ ᱠᱚ ᱠᱚᱨᱟᱣ ᱠᱮᱜᱼᱟ᱾ ᱚᱱᱟ ᱪᱤᱛᱟᱹᱨ ᱫᱚ ᱧᱮᱞ ᱮᱱᱟ ᱵᱤᱦᱟᱨ ᱯᱚᱱᱚᱛ ᱠᱟᱴᱷᱤᱭᱟᱲ ᱦᱚᱱᱚᱛ ᱨᱮᱭᱟᱜ ᱵᱟᱞᱞᱟᱢᱯᱩᱨ ᱛᱷᱟᱱᱟ ᱨᱮ ᱢᱮᱱᱟᱜ ᱟᱠᱟᱫ ᱥᱚᱦᱟᱨ ᱟᱛᱳ᱾ ᱚᱱᱟ ᱥᱚᱦᱟᱨ ᱟᱛᱳ ᱨᱮᱫᱚ ᱠᱟᱨᱟᱢ ᱯᱩᱡᱟᱹ ᱠᱚ ᱠᱚᱨᱟᱣ ᱠᱮᱜᱼᱟ᱾ ᱟᱨ ᱚᱱᱟ ᱠᱟᱨᱟᱢ ᱯᱩᱡᱟᱹ ᱚᱠᱛᱚ ᱨᱮᱫᱚ ᱧᱮᱞ ᱮᱱᱟ ᱟᱹᱰᱤ ᱡᱟᱠ ᱡᱚᱢᱚᱠ ᱟᱛᱮ ᱠᱟᱨᱟᱢ ᱯᱩᱡᱟᱹ ᱫᱚᱠᱚ ᱢᱟᱱᱟᱣ ᱵᱟᱛᱟᱣ ᱠᱮᱜᱼᱟ᱾ ᱠᱟᱨᱟᱢ ᱜᱚᱸᱥᱟᱭ ᱚᱠᱟᱨᱮᱭ ᱡᱟᱱᱟᱢ ᱞᱮᱱᱟ ᱥᱮ ᱚᱠᱟᱨᱮᱭ ᱩᱯᱮᱞ ᱞᱮᱱᱟ, ᱠᱟᱨᱟᱢ ᱜᱚᱸᱥᱟᱭ ᱪᱮᱫᱟᱜ ᱮ ᱟᱹᱲᱤᱥ ᱞᱮᱱᱟ ᱟᱨ ᱪᱮᱫ ᱞᱮᱠᱟᱛᱮᱭ ᱟᱹᱲᱤᱥ ᱞᱮᱱᱟ, ᱥᱟᱱᱟᱢ ᱠᱤᱥᱟᱹ ᱠᱩᱫᱩᱢ ᱠᱚ ᱵᱟᱝᱢᱟ ᱠᱟᱨᱟᱢ ᱵᱤᱱᱛᱤ ᱜᱩᱨᱩ ᱵᱟᱵᱟ ᱠᱤᱥᱟᱹ ᱠᱩᱫᱩᱢ ᱛᱟᱞᱟᱛᱮ ᱡᱷᱚᱛᱚ ᱠᱟᱛᱷᱟ ᱜᱮᱭ ᱥᱟᱵ ᱨᱟᱠᱟᱵ ᱠᱮᱜᱼᱟ᱾ ᱵᱷᱮᱜᱟᱨ ᱵᱷᱮᱜᱟᱨ ᱟᱛᱳ ᱴᱚᱞᱟ ᱠᱷᱚᱱᱟᱜ ᱩᱱᱤ ᱜᱩᱨᱩ ᱵᱟᱵᱟᱣᱟᱜ ᱠᱤᱥᱟᱹ ᱞᱤᱞᱟᱹ ᱟᱸᱡᱚᱢ ᱞᱟᱹᱜᱤᱫ ᱠᱚ ᱥᱮᱴᱮᱨ ᱞᱮᱱᱟ, ᱡᱟᱦᱟᱸ ᱫᱚ ᱵᱟᱲᱟᱭᱚᱜ ᱠᱟᱱᱟ ᱠᱟᱨᱟᱢ ᱜᱚᱸᱥᱟᱭ ᱫᱚ ᱫᱷᱚᱨᱚᱢ ᱨᱮᱱ ᱵᱚᱸᱜᱟ ᱵᱩᱨᱩ ᱠᱟᱱᱟᱭ, ᱠᱚᱨᱚᱢ ᱨᱮᱱ ᱵᱚᱸᱜᱟ ᱵᱩᱨᱩ ᱠᱟᱱᱟᱭ᱾ ᱩᱱᱤᱭᱟᱜ ᱞᱤᱞᱟᱹ ᱠᱤᱥᱟᱹ ᱟᱸᱡᱚᱢ ᱞᱮᱠᱷᱟᱱ ᱫᱚ ᱵᱟᱝᱢᱟ ᱟᱹᱰᱤ ᱜᱟᱱ ᱦᱚᱲᱟᱜ ᱵᱷᱟᱹᱞᱟᱹᱭ ᱜᱮ ᱦᱩᱭᱩᱜᱼᱟ᱾ ᱚᱱᱟ ᱞᱟᱹᱜᱤᱫ ᱛᱮ ᱵᱷᱮᱜᱟᱨ ᱵᱷᱮᱜᱟᱨ ᱟᱛᱳ ᱴᱚᱞᱟ ᱠᱷᱚᱱ ᱩᱱᱤᱭᱟᱜ ᱞᱤᱞᱟᱹ ᱠᱤᱥᱟᱹ ᱟᱸᱡᱚᱢ ᱞᱟᱹᱜᱤᱫ ᱟᱠᱷᱲᱟ ᱨᱮ ᱥᱮᱴᱮᱨ ᱠᱚ ᱛᱟᱦᱮᱸ ᱠᱟᱱᱟ᱾ ᱠᱟᱨᱟᱢ ᱜᱚᱸᱥᱟᱭᱟᱜ ᱞᱤᱞᱟᱹ ᱠᱤᱥᱟᱹ ᱛᱤᱱᱟᱹᱜ ᱦᱚᱲ ᱠᱚ ᱟᱸᱡᱚᱢ ᱞᱮᱫ, ᱡᱷᱚᱛᱚ ᱦᱚᱲ ᱜᱮ ᱵᱟᱝᱢᱟ ᱟᱹᱰᱤ ᱨᱟᱹᱥᱠᱟᱹ ᱠᱚ ᱟᱴᱠᱟᱨ ᱞᱮᱫᱼᱟ ᱟᱨ ᱢᱚᱱᱮ ᱨᱮᱦᱚᱸ ᱟᱹᱰᱤ ᱥᱟᱯᱷᱟ ᱫᱤᱞ ᱫᱟᱲᱮ ᱠᱚ ᱵᱩᱡᱷᱟᱹᱣ ᱞᱮᱫ ᱛᱟᱦᱮᱸᱫ᱾ ᱠᱟᱨᱟᱢ ᱜᱚᱸᱥᱟᱭᱟᱜ ᱞᱤᱞᱟᱹ ᱠᱤᱥᱟᱹ ᱫᱚ ᱵᱟᱝᱢᱟ ᱟᱹᱰᱤ ᱜᱟᱱ ᱦᱚᱲ ᱜᱮ ᱵᱟᱝ ᱠᱚ ᱵᱟᱲᱟᱭᱟ᱾ ᱚᱱᱟ ᱞᱟᱹᱜᱤᱫ ᱛᱮ ᱡᱟᱦᱟᱸᱭ ᱠᱟᱨᱟᱢ ᱜᱩᱨᱩ ᱠᱟᱱᱟᱭ ᱥᱮ ᱜᱩᱨᱩ ᱵᱟᱵᱟ ᱠᱟᱱᱟᱭ, ᱩᱱᱤ ᱴᱷᱮᱱ ᱠᱷᱚᱱ ᱡᱷᱚᱛᱚ ᱠᱟᱛᱷᱟ ᱟᱸᱡᱚᱢ ᱞᱟᱹᱜᱤᱫ ᱛᱮ, ᱵᱟᱰᱟᱭ ᱞᱟᱹᱜᱤᱫ ᱛᱮ, ᱪᱮᱫ ᱞᱟᱹᱜᱤᱫ ᱛᱮ ᱟᱠᱷᱲᱟ ᱨᱮ ᱦᱚᱲ ᱫᱚᱠᱚ ᱥᱮᱴᱮᱨᱚᱜ ᱠᱟᱱᱟ᱾ ᱱᱚᱣᱟ ᱠᱟᱛᱷᱟ ᱦᱚᱸ ᱵᱟᱰᱟᱭᱚᱜ ᱠᱟᱱᱟ, ᱚᱠᱟ ᱦᱤᱞᱳᱜ ᱧᱤᱫᱟᱹ ᱠᱟᱨᱟᱢ ᱜᱚᱸᱥᱟᱭ ᱠᱚ ᱟᱹᱜᱩᱭᱮᱭᱟ, ᱮᱱ ᱦᱤᱞᱳᱜ ᱧᱤᱫᱟᱹ ᱫᱚ ᱟᱛᱳ ᱨᱮᱱ ᱥᱟᱱᱟᱢ ᱦᱚᱲ ᱜᱮ ᱩᱯᱟᱹᱥᱟ ᱛᱤᱨᱟᱹᱥᱟ ᱠᱚ ᱛᱟᱦᱮᱱᱟ᱾ ᱛᱤᱱ ᱦᱟᱹᱵᱤᱡ ᱛᱮ ᱠᱟᱨᱟᱢ ᱜᱚᱸᱥᱟᱭ ᱵᱟᱝ ᱠᱚ ᱯᱩᱡᱟᱹᱣᱟᱭ, ᱤᱱ ᱦᱟᱹᱵᱤᱡ ᱛᱮ ᱩᱱᱠᱩ ᱫᱚ ᱩᱯᱟᱹᱥᱟ ᱛᱤᱨᱟᱹᱥᱟ ᱨᱮᱜᱮ ᱠᱚ ᱛᱟᱦᱮᱱᱟ᱾ ᱜᱩᱨᱩ ᱵᱟᱵᱟ ᱫᱚ ᱵᱟᱝᱢᱟ ᱟᱹᱭᱩᱵ ᱵᱮᱲᱟ ᱠᱷᱚᱱ ᱜᱮ ᱠᱟᱨᱟᱢ ᱜᱚᱸᱥᱟᱭᱟᱜ ᱞᱤᱞᱟᱹ ᱠᱤᱥᱟᱹᱭ ᱮᱦᱚᱵᱟ ᱟᱨ ᱫᱚᱥᱟᱨ ᱦᱤᱞᱳᱜ ᱥᱮᱛᱟᱜ ᱦᱚᱛᱮ ᱦᱚᱛᱮ ᱛᱮ ᱩᱱᱤᱭᱟᱜ ᱞᱤᱞᱟᱹ ᱠᱤᱥᱟᱹ ᱡᱚᱠᱷᱚᱱ ᱢᱩᱪᱟᱹᱫ ᱦᱤᱡᱩᱜᱼᱟ, ᱩᱱ ᱚᱠᱛᱚ ᱩᱱᱤ ᱵᱚᱸᱜᱟᱣᱟᱭᱟ ᱠᱚ᱾ ᱤᱱᱟᱹ ᱛᱟᱭᱚᱢ ᱡᱷᱚᱛᱚ ᱦᱚᱲ ᱜᱮ ᱟᱵ ᱦᱩᱛᱩᱢ ᱠᱟᱛᱮᱫ ᱩᱯᱟᱹᱥᱟ ᱛᱤᱨᱟᱹᱥᱟ ᱛᱟᱦᱮᱸ ᱦᱚᱲ ᱫᱚ ᱫᱟᱠᱟ ᱠᱚ ᱡᱚᱢᱟ᱾ ᱱᱚᱣᱟ ᱫᱚ ᱰᱟᱺᱜᱩᱣᱟᱹ ᱠᱟᱨᱟᱢ ᱦᱩᱭᱩᱜ ᱠᱟᱱᱟ᱾ ᱠᱟᱨᱟᱢ ᱫᱚ ᱯᱮᱭᱟ ᱞᱮᱠᱟ ᱦᱮᱱᱟᱜᱼᱟ᱾ ᱢᱤᱫᱴᱮᱡ ᱰᱟᱺᱜᱩᱣᱟᱹ ᱠᱟᱨᱟᱢ ᱦᱮᱱᱟᱜᱼᱟ, ᱟᱨ ᱢᱤᱫᱴᱮᱡ ᱫᱚ ᱢᱟᱜ ᱢᱚᱬᱮ ᱠᱟᱨᱟᱢ ᱦᱮᱱᱟᱜᱼᱟ, ᱟᱨ ᱢᱤᱫᱴᱮᱡ ᱫᱚ ᱦᱮᱱᱟᱜᱼᱟ ᱢᱚᱨᱟ ᱠᱟᱨᱟᱢ ᱦᱮᱱᱟᱜᱼᱟ᱾ ᱢᱟᱱᱮ ᱯᱷᱟᱨᱟᱠ ᱱᱚᱣᱟ ᱰᱟᱺᱜᱩᱣᱟᱹ ᱠᱟᱨᱟᱢ ᱫᱚ, ᱱᱚᱣᱟ ᱫᱚ ᱥᱩᱫᱷᱩ ᱟᱛᱩ ᱨᱮᱱ ᱵᱟᱯᱞᱟ ᱞᱮᱠᱟ ᱱᱚᱣᱟ ᱫᱚ ᱦᱩᱭᱩᱜ ᱠᱟᱱᱟ, ᱱᱚᱣᱟ ᱠᱟᱨᱟᱢ ᱫᱚ, ᱰᱟᱺᱜᱩᱣᱟᱹ ᱠᱟᱨᱟᱢ ᱫᱚ᱾ ᱟᱨ ᱢᱟᱜ ᱢᱚᱬᱮ ᱠᱟᱨᱟᱢ ᱫᱚ ᱚᱱᱮ ᱟᱛᱩ ᱡᱟᱦᱟᱸ ᱞᱮᱠᱟ ᱜᱳᱞᱢᱟᱞᱟᱣ ᱧᱚᱜ ᱞᱮᱱᱠᱷᱟᱡ, ᱨᱩᱣᱟᱹ ᱦᱟᱹᱥᱩ ᱰᱷᱮᱨ ᱞᱮᱱᱠᱷᱟᱡ, ᱟᱫᱚ ᱩᱱᱠᱩ ᱢᱚᱬᱮ ᱠᱚ ᱛᱩᱨᱩᱭ ᱠᱚ ᱫᱟᱜ ᱠᱚ ᱫᱩᱞ ᱟᱠᱚ ᱠᱟᱱᱟ, ᱟᱨ ᱩᱱᱤ ᱢᱟᱹᱡᱷᱤ ᱵᱟᱵᱟ ᱫᱟᱜ ᱠᱚ ᱫᱩᱞ, ᱢᱟᱹᱡᱷᱤ ᱛᱷᱟᱱ ᱨᱮ ᱫᱟᱜ ᱠᱚ ᱫᱩᱞ ᱮᱫᱟ, ᱚᱱᱟ ᱫᱚᱠᱚ ᱢᱮᱛᱟᱣᱟᱜ ᱠᱟᱱᱟ ᱢᱟᱜ ᱢᱚᱬᱮ ᱠᱟᱨᱟᱢ᱾ ᱢᱟᱱᱮ ᱢᱚᱨᱟ ᱠᱟᱨᱟᱢ, ᱢᱚᱨᱟ ᱠᱟᱨᱟᱢ ᱨᱮ ᱚᱱᱟ ᱦᱚᱸ ᱤᱭᱟᱹ ᱫᱚ ᱩᱱᱠᱩ ᱰᱟᱺᱜᱩᱣᱟᱹ ᱠᱚᱜᱮ ᱠᱚ ᱞᱟᱜᱟᱜ ᱠᱟᱱᱟ, ᱰᱟᱺᱜᱩᱣᱟᱹ ᱠᱚᱲᱟ ᱰᱟᱺᱜᱩᱣᱟᱹ ᱠᱩᱲᱤ ᱠᱚ ᱞᱟᱜᱟᱜ ᱠᱟᱱᱟ᱾ ᱱᱚᱣᱟ ᱵᱚᱱ ᱠᱟᱨᱟᱢᱚᱜ ᱠᱟᱱ, ᱱᱚᱣᱟ ᱫᱚ ᱟᱵᱚᱣᱟᱜ ᱮᱱᱟᱱ ᱠᱷᱚᱡ ᱩᱱᱠᱤᱱ ᱯᱤᱞᱪᱩ ᱦᱟᱲᱟᱢ ᱯᱤᱞᱪᱩ ᱵᱩᱰᱷᱤ ᱱᱚᱣᱟ ᱫᱚ ᱠᱟᱨᱟᱢ ᱠᱤᱱ ᱥᱤᱨᱡᱟᱹᱣ ᱟᱠᱟᱫᱼᱟ᱾ ᱩᱱᱠᱤᱱ ᱠᱤᱱ ᱥᱤᱨᱡᱟᱹᱣ ᱟᱠᱟᱫᱼᱟ᱾ ᱛᱚᱵᱮ ᱱᱚᱣᱟ ᱫᱚ ᱚᱱᱮ ᱡᱮ ᱟᱛᱩ ᱢᱤᱫᱴᱮᱡ ᱛᱚᱞ ᱞᱮᱱᱠᱷᱟᱡ, ᱟᱛᱩ ᱵᱮᱱᱟᱣ ᱞᱮᱱᱠᱷᱟᱡ ᱚᱸᱰᱮ ᱢᱤᱫᱴᱮᱡ ᱢᱟᱹᱡᱷᱤ ᱛᱷᱟᱱ ᱵᱮᱱᱟᱜ ᱠᱟᱱᱟ᱾ ᱢᱟᱹᱡᱷᱤ ᱛᱷᱟᱱ ᱵᱮᱱᱟᱣ ᱞᱮᱱᱠᱷᱟᱡ ᱟᱵᱚ ᱥᱟᱱᱛᱟᱲ ᱩᱯᱟᱹᱥ ᱨᱮ ᱵᱚᱞᱮ ᱢᱟᱹᱡᱷᱤ ᱛᱷᱟᱱ ᱫᱚ ᱞᱟᱜᱟᱜ ᱜᱮᱭᱟ᱾ ᱟᱫᱚ ᱚᱱᱟ ᱢᱟᱹᱡᱷᱤ ᱛᱷᱟᱱ ᱵᱮᱱᱟᱣ ᱞᱮᱠᱷᱟᱡ ᱫᱚ ᱚᱸᱰᱮ ᱫᱚ ᱠᱟᱨᱟᱢ ᱫᱚ ᱡᱟᱹᱨᱩᱲ ᱜᱮᱭᱟ᱾ ᱱᱚᱣᱟ ᱠᱟᱨᱟᱢ ᱞᱮᱠᱷᱟᱡ ᱟᱛᱩ ᱨᱮᱭᱟᱜ ᱵᱷᱟᱜᱤ ᱦᱩᱭᱩᱜ ᱠᱟᱱᱟ᱾ ᱢᱤᱫᱴᱮᱡ ᱫᱩᱠ ᱥᱩᱠ ᱨᱮᱭᱟᱜ ᱚᱱᱟ ᱠᱷᱚᱡ ᱦᱚᱸ ᱢᱟᱯ ᱧᱟᱢᱚᱜ ᱠᱟᱱᱟ᱾ ᱟᱨ ᱢᱤᱫᱴᱮᱡ ᱢᱮᱱ ᱠᱷᱟᱡ ᱫᱚ ᱱᱚᱣᱟ ᱫᱟᱱᱟ ᱯᱟᱹᱱᱤ ᱥᱟᱨ ᱥᱚᱢᱯᱚᱫ, ᱚᱱᱟ ᱨᱮᱭᱟᱜ ᱦᱚᱸ, ᱥᱟᱨ ᱥᱚᱢᱯᱚᱫ ᱨᱮᱭᱟᱜ ᱦᱚᱸ ᱦᱩᱭᱩᱜ ᱠᱟᱱᱟ᱾ ᱜᱩᱨᱩ ᱵᱟᱵᱟᱣᱟᱜ ᱠᱟᱛᱷᱟ ᱨᱮ ᱵᱟᱰᱟᱭᱚᱜ ᱠᱟᱱᱟ, ᱡᱟᱦᱟᱸᱭ ᱦᱚᱲ ᱜᱮ ᱡᱟᱦᱟᱸ ᱟᱛᱩ ᱨᱮ ᱠᱟᱨᱟᱢ ᱯᱩᱡᱟᱹ ᱠᱚ ᱠᱚᱨᱟᱣᱟ ᱥᱮ ᱠᱟᱨᱟᱢ ᱵᱚᱸᱜᱟ ᱠᱚ ᱵᱚᱸᱜᱟ ᱦᱟᱭᱟ, ᱚᱱᱟ ᱟᱛᱩ ᱨᱮᱱ ᱦᱚᱲ ᱫᱚ ᱟᱹᱰᱤ ᱥᱩᱠ ᱛᱮ, ᱥᱟᱶᱟᱨ ᱛᱮ, ᱠᱩᱥᱤ ᱛᱮ, ᱨᱟᱹᱥᱠᱟᱹ ᱛᱮ, ᱫᱷᱚᱱ ᱛᱮ, ᱫᱩᱨᱤᱵ ᱛᱮ ᱵᱟᱠᱚ ᱟᱱᱟᱴᱚᱜᱼᱟ᱾ ᱩᱱᱠᱩ ᱦᱚᱲ ᱫᱚ ᱵᱟᱝᱢᱟ ᱠᱟᱨᱟᱢ ᱜᱚᱸᱥᱟᱭ ᱩᱱᱟᱹᱜ ᱜᱮ ᱵᱷᱚᱨᱮ ᱮᱢᱟ ᱠᱚᱣᱟ᱾ ᱩᱱᱤᱭᱟᱜ ᱠᱟᱛᱷᱟ ᱨᱮ ᱱᱚᱣᱟ ᱦᱚᱸ ᱵᱟᱰᱟᱭᱚᱜ ᱠᱟᱱᱟ, ᱡᱟᱦᱟᱸ ᱛᱤᱱᱟᱹᱜ ᱥᱟᱱᱛᱟᱲ ᱟᱛᱳ ᱢᱮᱱᱟᱜ ᱟᱠᱟᱫ ᱥᱮ ᱡᱟᱦᱟᱸᱭ ᱥᱟᱱᱛᱟᱲ ᱠᱚ ᱢᱮᱱᱟᱜ ᱟᱠᱟᱫ ᱠᱚ ᱵᱷᱮᱜᱟᱨ ᱵᱷᱮᱜᱟᱨ ᱟᱛᱳ ᱨᱮ, ᱥᱟᱱᱟᱢ ᱟᱛᱳ ᱨᱮᱜᱮ ᱠᱟᱨᱟᱢ ᱜᱚᱸᱥᱟᱭ ᱯᱩᱡᱟᱹᱣᱟᱭ ᱫᱚ ᱮᱠᱟᱱᱛᱚ ᱞᱟᱹᱠᱛᱤᱜ ᱠᱟᱱᱟ᱾ ᱟᱨ ᱠᱟᱨᱟᱢ ᱜᱚᱸᱥᱟᱭ ᱠᱩᱥᱤ ᱨᱮ ᱨᱟᱹᱥᱠᱟᱹ ᱨᱮᱭ ᱛᱟᱦᱮᱱ ᱠᱷᱟᱱ ᱵᱟᱝᱢᱟ ᱡᱷᱚᱛᱚ ᱦᱚᱲᱟᱜ ᱜᱮ ᱱᱟᱭᱛᱮ ᱱᱟᱯᱟᱭ ᱛᱮ ᱟᱱᱟᱡ ᱠᱚ ᱦᱩᱭᱩᱜ ᱛᱟᱠᱚᱣᱟ, ᱯᱷᱚᱥᱚᱞ ᱠᱚ ᱦᱩᱭᱩᱜ ᱛᱟᱠᱚᱣᱟ᱾ ᱠᱟᱨᱟᱢ ᱠᱚ ᱢᱟᱱᱮ ᱠᱩᱞᱟᱹᱣ ᱡᱩᱲᱟᱹᱣ ᱴᱷᱮᱡ ᱠᱟᱱᱟ, ᱟᱨᱛᱷᱤᱠ ᱥᱛᱷᱤᱛᱤ ᱱᱟᱯᱟᱭ ᱛᱟᱦᱮᱱ ᱠᱷᱟᱡ ᱫᱚ ᱛᱮ ᱢᱤᱫ ᱥᱟᱞ ᱠᱚ ᱠᱟᱨᱟᱢ ᱫᱟ, ᱚᱠᱚᱭ ᱫᱚ ᱯᱮ ᱥᱟᱞ ᱨᱮᱠᱚ ᱵᱟᱹᱜᱤᱭᱮᱫᱟ, ᱟᱨ ᱚᱠᱚᱭ ᱫᱚ ᱢᱚᱬᱮ ᱥᱟᱞ ᱨᱮ, ᱟᱨᱦᱚᱸ ᱠᱚ ᱠᱟᱨᱟᱢ ᱤᱫᱤᱭᱮᱫ ᱠᱟᱱ ᱜᱮᱭᱟ᱾ ᱛᱚᱵᱮ ᱱᱚᱜᱼᱚᱭ ᱞᱮ ᱮᱦᱚᱵ ᱠᱟᱜ ᱫᱚ ᱱᱤᱭᱟᱹ ᱫᱚ ᱫᱚᱥᱟᱨ ᱫᱚᱢ ᱠᱟᱨᱟᱢ ᱦᱩᱭᱩᱜ ᱠᱟᱱ ᱛᱟᱭᱟ᱾ ᱯᱟᱹᱦᱤᱞ ᱞᱟᱦᱟ ᱛᱮᱞᱮ ᱠᱟᱨᱟᱢ ᱠᱮᱫᱟ ᱢᱤᱫ ᱫᱟᱢ ᱫᱚ, ᱚᱱᱟ ᱞᱮ ᱠᱟᱨᱟᱢ ᱞᱮᱫ ᱛᱮ ᱞᱮ ᱧᱮᱞ ᱠᱮᱫᱟ ᱫᱚ ᱩᱱᱱᱚᱛᱤ ᱫᱚ ᱵᱷᱟᱜᱤ ᱜᱮ ᱦᱩᱭᱮᱱ ᱛᱟᱞᱮᱭᱟ᱾ ᱟᱨ ᱛᱮ ᱢᱚᱡᱽ ᱜᱮ ᱚᱱᱠᱟ ᱜᱮ ᱪᱟᱸᱫᱳ ᱵᱟᱵᱟ ᱟᱨᱦᱚᱸ ᱚᱱᱠᱟ ᱜᱮ ᱟᱥᱤᱨᱵᱟᱫᱽ ᱟᱞᱮ ᱠᱷᱟᱡ ᱱᱤᱭᱟᱹ ᱵᱟᱨ ᱦᱚᱸ ᱛᱚ ᱟᱹᱰᱤ ᱜᱮ ᱵᱷᱟᱜᱮ᱾ ᱟᱛᱳ ᱨᱮᱱ ᱦᱚᱲᱟᱜ ᱠᱟᱛᱷᱟ ᱨᱮ ᱵᱟᱰᱟᱭᱚᱜ ᱠᱟᱱᱟ, ᱥᱮᱫᱟᱭ ᱫᱚ ᱠᱟᱨᱟᱢ ᱜᱚᱸᱥᱟᱭ ᱠᱩᱥᱤ ᱦᱚᱪᱚᱭᱮ ᱞᱟᱹᱜᱤᱫ ᱥᱮ ᱩᱱᱤ ᱴᱷᱮᱱ ᱵᱚᱨᱫᱟᱱ ᱧᱟᱢ ᱞᱟᱹᱜᱤᱫ ᱛᱮ ᱵᱷᱮᱜᱟᱨ ᱵᱷᱮᱜᱟᱨ ᱟᱛᱳ ᱴᱚᱞᱟ ᱨᱮᱱ ᱦᱚᱲ ᱠᱚᱫᱚ ᱠᱟᱨᱟᱢ ᱵᱚᱸᱜᱟ ᱵᱩᱨᱩ ᱨᱮᱭᱟᱜ ᱠᱤᱥᱟᱹ ᱠᱩᱫᱩᱢ ᱠᱚ ᱟᱸᱡᱚᱢ ᱞᱮᱠᱷᱟᱱ ᱜᱮ ᱫᱚᱫᱚᱱ ᱠᱚ ᱦᱤᱡᱩᱜ ᱠᱟᱱ ᱛᱟᱦᱮᱸᱜᱼᱟ ᱥᱮ ᱮᱱᱮᱡᱚᱜ ᱠᱚ ᱦᱤᱡᱩᱜ ᱠᱟᱱ ᱛᱟᱦᱮᱸᱜᱼᱟ᱾ ᱢᱮᱱᱠᱷᱟᱱ ᱱᱤᱛᱚᱜ ᱫᱚ ᱴᱟᱠᱟ ᱯᱚᱭᱥᱟ ᱵᱟᱝᱠᱷᱟᱱ ᱮᱱᱮᱡ ᱡᱚᱝ ᱦᱚᱲ ᱫᱚ ᱵᱟᱝ ᱠᱚ ᱦᱤᱡᱩᱜ ᱠᱟᱱᱟ᱾ ᱱᱚᱣᱟ ᱠᱟᱛᱷᱟ ᱦᱚᱸᱠᱚ ᱞᱟᱹᱭ ᱟᱠᱟᱫᱟ, ᱮᱱᱮᱡᱚᱜ ᱵᱟᱝ ᱠᱚ ᱥᱮᱴᱮᱨᱚᱜ ᱠᱟᱱᱛᱮ, ᱫᱚᱫᱚᱱ ᱵᱟᱝ ᱠᱚ ᱥᱮᱴᱮᱨᱚᱜ ᱠᱟᱱᱛᱮ ᱱᱤᱛ ᱫᱚ ᱥᱤᱨᱯᱟᱹ ᱮᱢ ᱦᱩᱭᱩᱜ ᱠᱟᱱᱟ᱾ ᱚᱱᱟᱛᱮ ᱡᱟᱦᱟᱸ ᱛᱤᱱᱟᱹᱜ ᱟᱛᱳ ᱨᱮ ᱱᱤᱛ ᱠᱟᱨᱟᱢ ᱵᱚᱸᱜᱟ ᱵᱩᱨᱩ ᱦᱩᱭᱩᱜ ᱠᱟᱱ, ᱡᱷᱚᱛᱚ ᱟᱛᱳ ᱨᱮᱜᱮ ᱵᱟᱝᱢᱟ ᱥᱤᱨᱯᱟᱹ ᱫᱚ ᱮᱢ ᱦᱩᱭᱩᱜ ᱠᱟᱱ ᱜᱮᱭᱟ᱾ ᱱᱚᱣᱟ ᱠᱟᱛᱷᱟ ᱦᱚᱸᱠᱚ ᱞᱟᱹᱭ ᱛᱚᱨᱟ ᱟᱠᱟᱫᱟ, ᱡᱟᱦᱟᱸᱭ ᱟᱛᱳ ᱨᱮᱱ ᱦᱚᱲ ᱜᱮ ᱠᱟᱨᱟᱢ ᱠᱚ ᱵᱚᱸᱜᱟ ᱵᱩᱨᱩ ᱞᱮᱠᱷᱟᱱ ᱵᱟᱝᱢᱟ ᱫᱷᱚᱱ ᱫᱩᱨᱤᱵᱽ ᱛᱮᱫᱚ ᱵᱟᱝ ᱠᱚ ᱦᱟᱨᱚᱱᱚᱜᱼᱟ᱾ ᱪᱮᱫᱟᱜ ᱥᱮ ᱱᱤᱭᱟᱹ ᱢᱟᱲᱟᱝ ᱡᱟᱦᱟᱸ ᱟᱠᱚ ᱟᱨᱦᱚᱸ ᱠᱚ ᱠᱟᱨᱟᱢ ᱵᱟᱲᱟ ᱟᱠᱟᱫᱟ, ᱚᱱᱟᱨᱮ ᱩᱱᱠᱩ ᱫᱚᱠᱚ ᱟᱭ ᱩᱢᱟᱹᱱ ᱟᱠᱟᱫᱟ᱾ ᱥᱟᱹᱨᱤᱜᱮ ᱥᱟᱱᱛᱟᱲ ᱦᱚᱲ ᱠᱚᱨᱮᱱ ᱡᱟᱦᱟᱸ ᱠᱟᱨᱟᱢ ᱵᱚᱸᱜᱟ ᱢᱮᱱᱟᱭ ᱥᱮ ᱠᱟᱨᱟᱢ ᱜᱚᱸᱥᱟᱭ ᱢᱮᱱᱟᱭ, ᱩᱱᱤ ᱫᱚ ᱢᱤᱫ ᱢᱟᱨᱟᱝ ᱵᱚᱸᱜᱟ ᱠᱟᱱ ᱜᱮᱭᱟᱭ ᱟᱨ ᱫᱷᱚᱱ ᱫᱩᱨᱤᱵ ᱨᱮᱱ ᱵᱚᱸᱜᱟ ᱠᱟᱱ ᱜᱮᱭᱟᱭ᱾ ᱠᱟᱨᱟᱢ ᱧᱮᱧᱮᱞᱤᱭᱟᱹ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱩᱱᱠᱩ ᱫᱚ ᱵᱷᱮᱜᱟᱨ ᱵᱷᱮᱜᱟᱨ ᱟᱛᱳ ᱴᱚᱞᱟ ᱠᱷᱚᱱ ᱠᱟᱨᱟᱢ ᱫᱚᱱ ᱧᱮᱞ ᱞᱟᱹᱜᱤᱫ ᱠᱚ ᱥᱮᱴᱮᱨ ᱟᱠᱟᱱᱟ ᱟᱨ ᱠᱟᱨᱟᱢ ᱵᱤᱱᱛᱤ ᱦᱚᱸᱠᱚ ᱟᱸᱡᱚᱢ ᱞᱮᱫ ᱛᱟᱦᱮᱸᱫ, ᱡᱟᱦᱟᱸ ᱫᱚ ᱠᱟᱨᱟᱢ ᱜᱚᱸᱥᱟᱭ ᱨᱮᱭᱟᱜ ᱡᱟᱦᱟᱸᱭ ᱵᱤᱱᱛᱤ ᱠᱚ ᱟᱸᱡᱚᱢᱮᱫ ᱠᱟᱱᱟ, ᱢᱤᱫ ᱢᱚᱱ ᱛᱮ, ᱢᱤᱫ ᱜᱮᱭᱟᱱ ᱛᱮ, ᱩᱱᱠᱩᱣᱟᱜ ᱫᱚ ᱵᱟᱝᱢᱟ ᱵᱷᱟᱹᱞᱟᱹᱭ ᱜᱮ ᱦᱩᱭᱩᱜ ᱠᱟᱱᱟ᱾ ᱟᱨ ᱟᱰᱮ ᱴᱚᱞᱟ ᱠᱷᱚᱱ ᱡᱟᱦᱟᱸ ᱛᱤᱱᱟᱹᱜ ᱦᱚᱲ ᱠᱟᱨᱟᱢ ᱫᱚᱱ ᱧᱮᱧᱮᱞ ᱠᱚ ᱥᱮᱴᱮᱨᱚᱜ ᱠᱟᱱᱟ, ᱥᱟᱱᱟᱢ ᱦᱚᱲ ᱜᱮ ᱵᱟᱝᱢᱟ ᱟᱹᱰᱤ ᱠᱩᱥᱤ ᱨᱟᱹᱥᱠᱟᱹ ᱠᱚ ᱟᱴᱠᱟᱨᱮᱫ ᱠᱟᱱᱟ᱾ ᱩᱛᱛᱚᱨ ᱫᱤᱱᱟᱡᱽᱯᱩᱨ ᱠᱷᱚᱱ ᱵᱟᱹᱡᱟᱹᱞ ᱠᱤᱥᱠᱩᱣᱟᱜ ᱨᱤᱯᱳᱨᱴ, ᱴᱨᱟᱭᱤᱵᱽ ᱴᱤᱵᱷᱤ᱾